ᱟᱨ ᱛᱤᱦᱤᱧ ᱢᱟ ᱮᱱᱛᱮ ᱱᱚᱣᱟ ᱥᱟᱥᱟᱝ ᱡᱟᱹᱨᱥᱤ ᱦᱚᱨᱚᱜ ᱟᱹᱜᱩ ᱠᱟᱛᱮ ᱢᱟ ᱯᱷᱟᱸᱫᱽ ᱨᱮᱜᱮ ᱢᱟᱧ ᱯᱟᱲᱟᱣ ᱧᱚᱜ ᱮᱱᱟ᱾ ᱪᱤᱞᱤ ᱠᱚᱪᱚ ᱠᱚ ᱩᱰᱟᱹᱣ ᱟᱵ ᱟᱹᱧ ᱠᱟᱱᱟ ᱱᱩᱠᱩ ᱠᱟᱹᱴᱤᱡ ᱠᱟᱹᱴᱤᱡ, ᱪᱤᱞᱤ ᱨᱚ, ᱠᱟᱹᱴᱤᱡ ᱨᱚ ᱠᱚ᱾ ᱟᱫᱚ ᱱᱚᱝᱠᱟ ᱞᱮᱠᱟ ᱱᱚᱣᱟ ᱥᱟᱥᱟᱝ ᱠᱤᱪᱨᱤᱡ ᱫᱚ ᱡᱟᱹᱥᱛᱤ ᱠᱚ ᱵᱮᱴᱷᱟᱜ ᱠᱟᱱᱟ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ, ᱡᱷᱟᱹᱣᱟᱹ ᱠᱚᱫᱚ ᱠᱤᱪᱷᱩ ᱱᱚᱝᱠᱟ ᱞᱮᱠᱟ ᱦᱮᱱᱟᱜᱼᱟ᱾ ᱟᱨ ᱱᱚᱸᱰᱮ ᱠᱷᱚᱱᱮᱢ ᱧᱩᱨ ᱞᱮᱱ ᱠᱷᱟᱡ ᱛᱮ ᱵᱩᱡᱷᱟᱹᱣ ᱫᱟᱲᱮᱭᱟᱜ ᱠᱟᱱᱟᱢ ᱛᱮ ᱚᱠᱟ ᱞᱮᱠᱟ ᱨᱟᱴᱟ ᱯᱟᱴᱟ ᱜᱟᱡᱟᱲ ᱨᱮᱢ ᱧᱩᱨᱩᱜᱼᱟ᱾ ᱟᱫᱚ ᱨᱤᱠᱥ ᱥᱮ ᱨᱤᱠᱥ ᱛᱮᱜᱮ ᱢᱟ ᱫᱮᱡ ᱢᱟ ᱦᱩᱭ ᱠᱟᱱ ᱜᱮ᱾ ᱟᱨ ᱱᱚᱝᱠᱟ ᱞᱮᱠᱟ ᱱᱤᱛᱚᱜ ᱱᱚᱸᱰᱮ ᱫᱩᱲᱩᱵ ᱩᱛᱟᱹᱨ ᱦᱩᱭ ᱠᱟᱱᱟ ᱯᱩᱨᱟᱹ ᱜᱮ᱾ ᱟᱨ ᱱᱚᱛᱮ ᱫᱚ ᱱᱟᱦᱟᱜ ᱠᱤᱪᱷᱩ ᱱᱚᱝᱠᱟ ᱞᱮᱠᱟ ᱦᱮᱱᱟᱜᱼᱟ᱾ ᱟᱨ ᱦᱟᱱᱛᱮ ᱠᱷᱚᱱ ᱫᱚ ᱱᱟᱦᱟᱜ ᱪᱟᱸᱫᱚ ᱨᱚᱥᱱᱤ ᱦᱤᱡᱩᱜ ᱠᱟᱱᱟ, ᱚᱱᱟ ᱤᱭᱟᱹᱛᱮ ᱢᱚᱡᱽ ᱫᱚ ᱦᱟᱸᱜ ᱵᱟᱝ ᱧᱮᱞᱚᱜ ᱠᱟᱱ ᱨᱮᱦᱚᱸ ᱵᱚᱞᱮ ᱠᱤᱪᱷᱩ ᱱᱚᱝᱠᱟ ᱞᱮᱠᱟ ᱪᱮᱛᱟᱱ ᱠᱷᱚᱱ ᱫᱚ ᱵᱷᱤᱭᱩ ᱫᱚ ᱛᱟᱦᱮᱱ ᱠᱟᱱᱟ᱾ ᱥᱟᱱᱟᱢ ᱠᱚᱜᱮ ᱡᱚᱦᱟᱨ, ᱟᱨ ᱢᱤᱫᱴᱮᱱ ᱱᱤᱭᱩ ᱵᱞᱚᱜ ᱨᱤᱧ ᱣᱮᱞᱠᱟᱢ ᱯᱮ ᱠᱟᱱᱟ᱾ ᱟᱨ ᱛᱤᱦᱤᱧ ᱢᱤᱫ ᱡᱟᱭᱜᱟ ᱥᱮᱱᱚᱜ ᱦᱩᱭᱩᱜ ᱠᱟᱱᱟ᱾ ᱟᱫᱚ ᱢᱮᱱ ᱫᱚ ᱠᱟᱱᱟ ᱦᱟᱸᱜ, ᱤᱧ ᱟᱨ ᱥᱟᱢᱤᱭᱟᱞ ᱞᱤᱧ ᱥᱮᱱᱚᱜ ᱠᱟᱱᱟ ᱛᱤᱦᱤᱧ ᱫᱚ᱾ ᱟᱫᱚ ᱩᱱᱤ ᱛᱟᱹᱞᱤᱧ ᱜᱮ ᱢᱤᱫ ᱴᱷᱮᱡ ᱞᱤᱧ ᱥᱮᱱᱚᱜ ᱠᱟᱱᱟ᱾ ᱟᱫᱚ ᱚᱠᱟ ᱛᱮᱞᱤᱧ ᱥᱮᱱᱚᱜ ᱠᱟᱱᱟ ᱚᱱᱟ ᱠᱚ ᱟᱯᱮ ᱠᱤᱪᱷᱩ ᱵᱷᱤᱰᱤᱭᱳ ᱨᱮ ᱦᱟᱸᱜ ᱤᱧ ᱫᱮᱠᱷᱟᱣ ᱯᱮᱭᱟ᱾ ᱟᱯᱮ ᱢᱟᱲᱟᱝ ᱥᱮᱫ ᱡᱚᱲᱟᱣ ᱛᱟᱦᱮᱱ ᱛᱟᱵᱚᱱ ᱯᱮ ᱵᱷᱤᱰᱤᱭᱳ ᱨᱮ᱾ ᱟᱫᱚ ᱱᱚᱣᱟ ᱱᱟᱠᱷᱟ ᱨᱮ ᱥᱟᱭᱠᱮᱞ ᱠᱚᱫᱚ ᱩᱰᱩᱠ ᱩᱛᱟᱹᱨ ᱦᱩᱭ ᱠᱟᱱᱟ ᱱᱤᱛᱚᱜ ᱫᱚ ᱦᱟᱸᱜ, ᱟᱨ ᱥᱟᱭᱠᱮᱞ ᱛᱮᱜᱮ ᱛᱤᱦᱤᱧ ᱫᱚᱞᱤᱧ ᱥᱮᱱᱚᱜ ᱠᱟᱱᱟ᱾ ᱟᱫᱚ ᱵᱟᱹᱧ ᱞᱟᱹᱭ ᱦᱟᱛᱟᱲ ᱯᱮ ᱠᱟᱱᱟ ᱱᱤᱛ ᱠᱷᱚᱱ ᱫᱚ, ᱢᱟᱱᱮ ᱚᱠᱟ ᱴᱷᱮᱡ ᱡᱟᱭᱜᱟ ᱥᱮᱱᱚᱜ ᱦᱩᱭᱩᱜ ᱠᱟᱱᱟ᱾ ᱟᱨ ᱫᱮᱞᱟ ᱟᱯᱮ ᱡᱚᱲᱟᱣ ᱛᱟᱦᱮᱱ ᱛᱟᱵᱚᱱᱟ ᱵᱷᱤᱰᱤᱭᱳ ᱨᱮ, ᱟᱨ ᱠᱤᱪᱷᱩ ᱩᱱᱤ ᱥᱟᱢᱤᱭᱟᱞ ᱦᱚᱸᱧ ᱫᱮᱠᱷᱟᱣ ᱧᱚᱜ ᱯᱮ ᱠᱟᱱᱟ᱾ ᱢᱟᱲᱟᱝ ᱥᱮᱫ ᱵᱞᱚᱜ ᱨᱤᱧ ᱩᱫᱩᱜ ᱠᱟᱜ ᱯᱮ ᱜᱮᱭᱟ, ᱡᱟᱦᱟᱸ ᱜᱩᱰᱩ ᱜᱚᱡ ᱵᱞᱚᱜ ᱛᱟᱦᱮᱸ ᱠᱟᱱᱟ, ᱟᱨ ᱵᱷᱤᱰᱤᱭᱳ ᱛᱟᱦᱮᱸ ᱠᱟᱱᱟ᱾ ᱟᱫᱚ ᱫᱮᱞᱟ, ᱩᱱᱤ ᱦᱚᱸ ᱠᱤᱪᱷᱩᱧ ᱩᱫᱩᱜ ᱧᱚᱜ ᱯᱮ ᱠᱟᱱᱟ᱾ ᱟᱨ ᱱᱚᱣᱟ ᱱᱟᱠᱷᱟ ᱫᱚ ᱨᱮᱰᱤ ᱴᱷᱤᱠ ᱠᱟᱱ ᱛᱟᱹᱞᱤᱧᱟᱭ᱾ ᱥᱟᱢᱤᱭᱟᱞ ᱡᱤ, ᱴᱷᱤᱠ ᱜᱮᱭᱟᱢ ᱛᱚ? ᱦᱮᱸ, ᱟᱨ ᱛᱚᱵᱮ ᱨᱟᱡᱽᱫᱩᱛ ᱮᱢ ᱩᱰᱩᱠ ᱠᱮᱫ ᱛᱟᱢᱟ ᱟᱢ ᱦᱚᱸ? ᱟᱨ ᱱᱚᱝᱠᱟ ᱞᱮᱠᱟ ᱥᱟᱭᱠᱮᱞ ᱫᱚ ᱩᱰᱩᱠ ᱩᱛᱟᱹᱨ ᱦᱩᱭ ᱠᱟᱱᱟ, ᱱᱤᱭᱟᱹ ᱫᱚ ᱦᱟᱸᱜ ᱤᱧᱟᱹᱜ ᱠᱟᱱᱟ᱾ ᱟᱫᱚ ᱱᱤᱛᱚᱜ ᱞᱤᱧ ᱥᱮᱱᱚᱜ ᱞᱟᱹᱜᱤᱫ᱾ ᱟᱨ ᱵᱟᱹᱧ ᱞᱟᱹᱭ ᱠᱟᱜ ᱠᱚᱣᱟ ᱚᱰᱤᱭᱮᱱᱥ ᱫᱚ ᱚᱠᱟ ᱛᱮᱞᱟᱝ ᱥᱮᱱᱚᱜ ᱠᱟᱱᱟ᱾ ᱟᱫᱚ ᱞᱟᱹᱭ ᱠᱚᱣᱟ ᱞᱟᱝ ᱦᱟᱸᱜ, ᱵᱞᱚᱜ ᱨᱮᱞᱟᱝ ᱡᱚᱲᱟᱣ ᱛᱟᱦᱮᱸ ᱦᱚᱪᱚᱭᱮᱫ ᱠᱚᱣᱟ᱾ ᱦᱳᱭ, ᱦᱳᱭ᱾ ᱟᱫᱚ ᱴᱷᱤᱠ ᱜᱮᱭᱟ ᱛᱚᱵᱮ, ᱟᱨ ᱢᱚᱦᱰᱟ ᱩᱛᱟᱹᱨ ᱞᱮᱱ ᱜᱮᱞᱤᱧ ᱟᱹᱞᱤᱧ ᱦᱚᱸ ᱱᱚᱝᱠᱟ ᱜᱮ, ᱵᱟᱵᱚᱱ ᱵᱤᱞᱚᱢᱟ ᱵᱷᱤᱰᱤᱭᱳ ᱠᱚᱦᱚᱸ᱾ ᱟᱨ ᱫᱮᱞᱟ ᱛᱚᱵᱮ ᱛᱮᱦᱮᱧᱟᱜ ᱵᱷᱤᱰᱤᱭᱳ ᱠᱚᱵᱚᱱ ᱮᱛᱚᱦᱚᱵ ᱞᱮᱜᱮ᱾ Let's ᱜᱳ ᱜᱟᱭᱤᱥ, ᱟᱨ ᱱᱤᱛᱚᱜ ᱩᱰᱩᱠ ᱠᱚ ᱦᱩᱭ ᱩᱛᱟᱹᱨ ᱮᱱᱟ, ᱟᱨ ᱢᱚᱦᱰᱟ ᱠᱟᱱᱟ ᱱᱤᱛᱚᱜ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱨᱳᱰ ᱠᱚᱫᱚ ᱠᱤᱪᱷᱩ ᱱᱚᱝᱠᱟ ᱞᱮᱠᱟ ᱦᱮᱱᱟᱜᱼᱟ, ᱢᱟᱱᱮ ᱠᱚᱫᱤᱱ ᱞᱟᱦᱟ ᱨᱮᱜᱮ ᱠᱚ ᱡᱩᱛ ᱞᱮᱫᱟ, ᱟᱨᱦᱚᱸ ᱯᱩᱨᱟᱹ ᱜᱮ ᱵᱟᱹᱲᱤᱡ ᱩᱛᱟᱹᱨ ᱠᱟᱱᱟ᱾ ᱟᱫᱚ ᱫᱮᱞᱟ, ᱟᱨ ᱛᱤᱭᱳᱜ ᱵᱟᱲᱟ ᱞᱮᱜᱮ ᱵᱚᱱ ᱚᱠᱟ ᱴᱷᱮᱡ ᱞᱤᱧ ᱥᱮᱱᱚᱜ ᱠᱟᱱᱟ᱾ ᱟᱨ ᱱᱤᱛᱚᱜ ᱩᱰᱩᱠ ᱪᱩᱠᱟᱹᱣ ᱩᱛᱟᱹᱨ ᱦᱩᱭ ᱠᱟᱱᱟ᱾ ᱟᱨ ᱱᱚᱝᱠᱟ ᱞᱮᱠᱟ ᱠᱤᱪᱷᱩ ᱮᱨᱤᱭᱟ ᱦᱮᱱᱟᱜᱼᱟ ᱱᱚᱛᱮᱱᱟᱜ ᱫᱚ, ᱧᱮᱞ ᱫᱟᱲᱮᱭᱟᱜ ᱠᱟᱱᱟ ᱯᱮ᱾ ᱛᱚ ᱯᱷᱟᱭᱱᱟᱞ ᱜᱟᱭᱤᱥ, ᱟᱨ ᱱᱤᱛᱚᱜ ᱦᱮᱡ ᱩᱛᱟᱹᱨ ᱦᱩᱭᱱᱟ ᱚᱡᱚᱭ ᱱᱚᱫᱤ ᱛᱮ᱾ ᱟᱫᱚ ᱱᱚᱸᱰᱮ ᱜᱮ ᱦᱤᱡᱩᱜ ᱨᱮᱱᱟᱜ ᱯᱞᱮᱱᱤᱝ ᱫᱚ ᱛᱟᱦᱮᱸ ᱠᱟᱱᱟ᱾ ᱟᱫᱚ ᱢᱮᱱ ᱨᱤᱡᱮᱱ ᱱᱚᱸᱰᱮ ᱦᱤᱡᱩᱜ ᱵᱟᱠᱷᱨᱟ ᱛᱮ, ᱟᱨ ᱠᱤᱪᱷᱩ ᱟᱯᱮ ᱠᱚᱦᱚᱸ ᱩᱫᱩᱜ ᱨᱮᱭᱟᱜ ᱠᱟᱱᱟ᱾ ᱟᱨ ᱢᱮᱱ ᱫᱚ ᱠᱟᱱᱟ ᱦᱟᱸᱜ, ᱱᱚᱛᱮ ᱡᱟᱹᱱᱩᱢ ᱠᱚ ᱯᱩᱨᱟᱹ ᱵᱤᱞᱤᱜ ᱠᱟᱱᱟ᱾ ᱟᱫᱚ ᱚᱱᱟ ᱡᱟᱹᱱᱩᱢ ᱡᱚᱢ ᱵᱟᱠᱷᱨᱟ ᱜᱮ ᱢᱮᱱ ᱩᱫᱽᱫᱮᱥᱥᱚ ᱛᱮᱫᱚ ᱦᱮᱡ ᱦᱩᱭ ᱠᱟᱱᱟ᱾ ᱟᱨ ᱠᱤᱪᱷᱩᱧ ᱩᱫᱩᱜ ᱧᱚᱜ ᱟᱯᱮ ᱠᱟᱱᱟ, ᱢᱟᱱᱮ ᱚᱡᱚᱭ ᱱᱚᱫᱤ ᱮᱨᱤᱭᱟ ᱫᱚ ᱪᱮᱫ ᱞᱮᱠᱟ ᱦᱮᱱᱟᱜᱼᱟ᱾ ᱟᱫᱚ ᱠᱤᱪᱷᱩ ᱱᱚᱝᱠᱟ ᱞᱮᱠᱟ ᱯᱮ ᱧᱮᱞ ᱫᱟᱲᱮᱭᱟᱜ ᱠᱟᱱᱟ, ᱦᱟᱱᱛᱮ ᱦᱟᱹᱵᱤᱡ ᱢᱟᱱᱮ ᱯᱩᱨᱟᱹ ᱜᱮ ᱜᱤᱛᱤᱞ ᱜᱮ ᱦᱮᱱᱟᱜᱼᱟ ᱱᱚᱣᱟ ᱫᱚ᱾ ᱟᱫᱚ ᱫᱟᱜ ᱠᱚᱫᱚ ᱱᱤᱛᱚᱜ ᱦᱟᱸᱜ ᱠᱚᱢ ᱢᱟᱪᱷᱟ ᱧᱚᱜ ᱠᱟᱱ ᱜᱮᱭᱟ, ᱢᱤᱫ ᱱᱟᱠᱷᱟ ᱨᱮᱜᱮ ᱟᱹᱛᱩᱜ ᱠᱟᱱᱟ᱾ ᱟᱫᱚ ᱱᱚᱝᱠᱟ ᱞᱮᱠᱟ ᱱᱤᱭᱟᱹ ᱠᱚ ᱠᱤᱪᱷᱩᱧ ᱩᱫᱩᱜ ᱧᱚᱜ ᱟᱯᱮᱭᱟ᱾ ᱟᱨ ᱛᱤᱦᱤᱧ ᱢᱟ ᱮᱱᱛᱮᱫ ᱱᱚᱣᱟ ᱥᱟᱥᱟᱝ ᱡᱟᱹᱨᱥᱤ ᱦᱚᱨᱚᱜ ᱟᱹᱜᱩ ᱠᱟᱛᱮᱫ ᱢᱟ ᱯᱷᱟᱸᱫᱽ ᱨᱮᱜᱮᱧ ᱯᱟᱲᱟᱣ ᱧᱚᱜ ᱮᱱᱟ᱾ ᱪᱤᱞᱤ ᱠᱚᱪᱚ ᱠᱚ ᱩᱰᱟᱹᱣ ᱟᱵ ᱟᱹᱧ ᱠᱟᱱᱟ ᱱᱩᱠᱩ ᱠᱟᱹᱴᱤᱡ ᱠᱟᱹᱴᱤᱡ, ᱪᱤᱞᱤ ᱨᱚ, ᱠᱟᱹᱴᱤᱡ ᱨᱚ ᱠᱚ᱾ ᱟᱫᱚ ᱱᱚᱝᱠᱟ ᱞᱮᱠᱟ ᱱᱚᱣᱟ ᱥᱟᱥᱟᱝ ᱠᱤᱪᱨᱤᱡ ᱫᱚ ᱡᱟᱹᱥᱛᱤ ᱠᱚ ᱵᱮᱴᱷᱟᱜ ᱠᱟᱱᱟ᱾ ᱟᱨ ᱱᱚᱣᱟ ᱱᱟᱠᱷᱟ ᱨᱮ ᱦᱟᱸᱜ ᱥᱟᱢᱤᱭᱟᱞ ᱦᱮᱱᱟᱭᱟ᱾ ᱟᱨ ᱱᱩᱭ ᱫᱚ ᱦᱟᱸᱰᱮ ᱡᱟᱹᱱᱩᱢ ᱮ ᱛᱟᱠᱟᱣᱮᱫ ᱠᱟᱱ ᱛᱟᱹᱞᱤᱧᱟ, ᱦᱟᱱᱟ ᱡᱟᱹᱱᱩᱢ ᱫᱟᱨᱮ ᱦᱮᱱᱟᱜᱼᱟ ᱯᱩᱨᱟᱹ ᱦᱟᱴ ᱜᱮ᱾ ᱢᱟᱱᱮ ᱱᱤᱭᱟᱹ ᱟᱹᱰᱤ ᱡᱟᱹᱥᱛᱤ ᱜᱮ ᱥᱤᱵᱤᱞᱟ, ᱟᱫᱚ ᱚᱱᱟ ᱦᱤᱥᱟᱹᱵ ᱛᱮ ᱢᱟᱱᱮ ᱟᱹᱜᱩ ᱩᱛᱟᱹᱨ, ᱟᱨ ᱱᱚᱸᱰᱮ ᱜᱮ ᱦᱮᱡ ᱩᱛᱟᱹᱨ ᱦᱩᱭ ᱠᱟᱱᱟ ᱡᱚᱢ ᱵᱟᱠᱷᱨᱟ ᱛᱮ᱾ ᱟᱨ ᱦᱟᱱᱟ ᱱᱟᱠᱷᱟ ᱨᱮᱦᱚᱸ ᱫᱟᱨᱮ ᱠᱚᱫᱚ ᱦᱮᱱᱟᱜᱼᱟ, ᱟᱫᱚ ᱚᱱᱟ ᱠᱚᱦᱚᱸ ᱱᱤᱛᱚᱜ ᱧᱮᱞ ᱩᱛᱟᱹᱨ ᱦᱩᱭᱩᱜᱼᱟ᱾ ᱟᱫᱚ ᱧᱮᱞᱟᱵᱚᱱ, ᱟᱨ ᱵᱩᱞᱩᱝ ᱢᱟᱹᱨᱤᱪ ᱠᱚᱢᱟ ᱥᱚᱸᱜᱮ ᱩᱛᱟᱹᱨ ᱦᱩᱭ ᱠᱟᱱ᱾ ᱟᱨ ᱫᱮᱞᱟ, ᱟᱨ ᱡᱟᱹᱱᱩᱢ ᱠᱚᱵᱚᱱ ᱛᱤᱭᱳᱜ ᱩᱛᱟᱹᱨ ᱞᱮᱜᱮ, ᱟᱨ ᱤᱥᱠᱮ ᱵᱟᱫ ᱡᱚᱢ ᱱᱟᱦᱟᱜ ᱦᱩᱭᱩᱜ ᱜᱮᱭᱟ᱾ ᱟᱨ ᱱᱤᱭᱟᱹ ᱠᱚᱜᱮ ᱠᱤᱪᱷᱩ ᱟᱯᱮ ᱩᱫᱩᱜ ᱨᱮᱱᱟᱜ ᱛᱟᱦᱮᱸ ᱠᱟᱱᱟ, ᱟᱫᱚ ᱫᱮᱞᱟ ᱱᱤᱭᱟᱹ ᱠᱚᱵᱚᱱ ᱧᱮᱞ ᱞᱮᱜᱮ᱾ ᱟᱨ ᱛᱚᱵᱮ ᱱᱤᱛᱚᱜ ᱤᱧ ᱫᱮᱡ ᱪᱩᱠᱟᱹᱣ ᱠᱟᱱᱟ ᱡᱟᱹᱱᱩᱢ ᱫᱟᱨᱮ ᱪᱚᱴ ᱨᱮ, ᱟᱨ ᱞᱟᱛᱟᱨ ᱠᱷᱚᱱ ᱢᱟ ᱮᱱᱛᱮ ᱡᱟᱵᱫᱷᱟ ᱛᱮᱢᱟ ᱵᱟᱝ ᱛᱤᱭᱳᱜᱚᱜ ᱠᱟᱱᱟ ᱢᱚᱡᱽ ᱛᱮᱫᱚ᱾ ᱟᱫᱚ ᱱᱚᱝᱠᱟ ᱞᱮᱠᱟ ᱱᱚᱰᱮ ᱪᱚᱴ ᱠᱷᱚᱱ ᱜᱮ ᱱᱤᱛᱚᱜ ᱛᱤᱱᱟᱹᱜ ᱜᱚᱜ ᱫᱟᱲᱮ ᱦᱩᱭᱩᱜ ᱠᱟᱱᱟ, ᱚᱱᱟ ᱠᱚᱫᱚ ᱜᱚᱜ ᱦᱩᱭᱩᱜᱼᱟ᱾ ᱟᱨ ᱠᱤᱪᱷᱩ ᱮᱨᱤᱭᱟᱧ ᱩᱫᱩᱜ ᱧᱚᱜ ᱯᱮ ᱠᱟᱱᱟ ᱪᱚᱴ ᱠᱷᱚᱱ ᱱᱟᱦᱟᱜ ᱪᱮᱫ ᱞᱮᱠᱟ ᱵᱷᱤᱭᱩ ᱠᱚ ᱛᱟᱦᱮᱱ ᱠᱟᱱᱟ᱾ ᱟᱨ ᱱᱚᱣᱟ ᱱᱟᱠᱷᱟ ᱯᱮ ᱧᱮᱞ ᱫᱟᱲᱮᱭᱟᱜ ᱠᱟᱱᱟ, ᱟᱨ ᱱᱚᱛᱮ ᱫᱚ ᱱᱟᱦᱟᱜ ᱠᱤᱪᱷᱩ ᱱᱚᱝᱠᱟ ᱞᱮᱠᱟ ᱦᱮᱱᱟᱜᱼᱟ᱾ ᱟᱨ ᱦᱟᱱᱛᱮ ᱠᱷᱚᱱ ᱫᱚ ᱱᱟᱦᱟᱜ ᱪᱟᱸᱫᱚ ᱨᱚᱥᱱᱤ ᱦᱤᱡᱩᱜ ᱠᱟᱱᱟ, ᱚᱱᱟ ᱤᱭᱟᱹᱛᱮ ᱢᱚᱡᱽ ᱫᱚ ᱦᱟᱸᱜ ᱵᱟᱝ ᱧᱮᱞᱚᱜ ᱠᱟᱱ ᱨᱮᱦᱚᱸ ᱵᱚᱞᱮ ᱠᱤᱪᱷᱩ ᱱᱚᱝᱠᱟ ᱞᱮᱠᱟ ᱪᱮᱛᱟᱱ ᱠᱷᱚᱱ ᱫᱚ ᱵᱷᱤᱭᱩ ᱫᱚ ᱛᱟᱦᱮᱱ ᱠᱟᱱᱟ᱾ ᱟᱨ ᱡᱟᱹᱱᱩᱢ ᱫᱟᱨᱮ ᱢᱟᱱᱮ ᱩᱱᱟᱹᱜ ᱠᱚ ᱡᱟᱵᱫᱷᱟᱣ ᱠᱟᱫᱟ ᱥᱤᱵᱤᱞ ᱤᱭᱟᱹᱛᱮ ᱥᱮ ᱪᱮᱫ ᱤᱭᱟᱹᱛᱮ, ᱢᱟᱱᱮ ᱰᱟᱹᱨ ᱠᱚᱦᱚᱸ ᱠᱚ ᱡᱟᱵᱫᱷᱟ ᱜᱚᱡ ᱪᱟᱵᱟᱣ ᱠᱟᱫᱟ᱾ ᱟᱫᱚ ᱪᱮᱫ ᱮᱢ ᱢᱮᱱᱟ ᱮᱱᱛᱮᱫ, ᱡᱟᱦᱟᱸᱴᱟᱜ ᱥᱤᱵᱤᱞ ᱜᱮᱭᱟ ᱚᱱᱟ ᱫᱚ ᱮᱱᱛᱮᱫ ᱚᱸᱰᱮ ᱫᱚ ᱟᱭᱢᱟ ᱦᱚᱲ ᱠᱚ ᱦᱤᱡᱩᱜ ᱜᱮᱭᱟ᱾ ᱟᱫᱚ ᱱᱚᱜᱼᱚ ᱱᱚᱝᱠᱟ, ᱟᱨ ᱛᱮᱦᱮᱧ ᱵᱟᱹᱞᱤᱧ ᱦᱮᱡ ᱞᱮᱱᱠᱷᱟᱱ ᱯᱟᱥᱮ ᱟᱨᱦᱚᱸ ᱧᱟᱢ ᱠᱮᱭᱟᱞᱤᱧ ᱪᱚᱞᱤᱧ ᱵᱟᱝ ᱪᱚ᱾ ᱟᱫᱚ ᱱᱤᱛᱚᱜ ᱦᱟᱸᱜ ᱪᱟᱵᱟ ᱠᱟᱜᱟᱨ ᱨᱮ ᱦᱮᱱᱟᱜᱼᱟ ᱱᱚᱸᱰᱮ ᱫᱚ᱾ ᱟᱨ ᱢᱤᱫ ᱵᱟᱨ ᱠᱤᱪᱷᱩ ᱟᱯᱮᱧ ᱩᱫᱩᱜ ᱯᱮᱭᱟ᱾ ᱟᱨ ᱡᱟᱹᱱᱩᱢ ᱡᱚᱢ ᱠᱷᱟᱡ ᱢᱟ ᱮᱱᱛᱮᱫ, ᱪᱮᱫ ᱮᱢ ᱢᱮᱱᱟ ᱮᱱᱛᱮᱫ, ᱠᱷᱩᱜ ᱠᱚᱦᱚᱸ ᱧᱟᱧᱟᱢ ᱜᱮᱭᱟ, ᱟᱫᱚ ᱩᱱᱟᱹᱜ ᱵᱮᱥᱤ ᱦᱚᱸ ᱵᱟᱝ ᱡᱚᱢ ᱩᱛᱟᱹᱨ ᱦᱩᱭᱩᱜᱼᱟ᱾ ᱟᱨ ᱱᱚᱝᱠᱟ ᱞᱮᱠᱟ ᱛᱚᱵᱮ, ᱟᱨ ᱱᱚᱸᱰᱮ ᱯᱮ ᱧᱮᱞ ᱫᱟᱲᱮᱭᱟᱜ ᱠᱟᱱᱟ, ᱱᱚᱝᱠᱟ ᱡᱚ ᱵᱟᱲᱟᱣ ᱠᱟᱱᱟ, ᱟᱨ ᱱᱚᱛᱮ ᱦᱚᱸ ᱦᱮᱱᱟᱜᱼᱟ᱾ ᱟᱫᱚ ᱴᱷᱤᱠ ᱜᱮᱭᱟ, ᱱᱚᱝᱠᱟ ᱞᱮᱠᱟ ᱮᱨᱤᱭᱟ ᱨᱮ ᱱᱤᱛᱚᱜ ᱤᱧ ᱦᱤᱱᱟᱹᱧᱟ, ᱦᱟᱱᱟ ᱱᱟᱠᱷᱟ ᱦᱚᱸ ᱛᱟᱭᱚᱢ ᱥᱮᱫ ᱦᱚᱸ ᱦᱮᱱᱟᱜᱼᱟ᱾ ᱟᱫᱚ ᱱᱤᱭᱟᱹ ᱠᱚᱜᱮ ᱩᱫᱩᱜ ᱩᱛᱟᱹᱨ ᱦᱩᱭᱱᱟ ᱟᱯᱮ ᱠᱚ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ, ᱡᱷᱟᱹᱣᱟᱹ ᱠᱚᱫᱚ ᱠᱤᱪᱷᱩ ᱱᱚᱝᱠᱟ ᱞᱮᱠᱟ ᱦᱮᱱᱟᱜᱼᱟ, ᱟᱨ ᱱᱚᱸᱰᱮ ᱠᱷᱚᱱᱮᱢ ᱧᱩᱨ ᱞᱮᱱᱠᱷᱟᱡ ᱛᱮ ᱵᱩᱡᱷᱟᱹᱣ ᱫᱟᱲᱮᱭᱟᱜ ᱠᱟᱱᱟᱢ ᱛᱮ ᱚᱠᱟ ᱞᱮᱠᱟ ᱨᱟᱴᱟ ᱯᱟᱴᱟ ᱜᱟᱡᱟᱲ ᱨᱮᱢ ᱧᱩᱨᱩᱜᱼᱟ᱾ ᱟᱫᱚ ᱨᱤᱠᱥᱮ ᱨᱤᱠᱥᱮ ᱛᱮᱜᱮ ᱢᱟ ᱫᱮᱡ ᱢᱟ ᱦᱩᱭ ᱠᱟᱱ ᱜᱮ, ᱟᱨ ᱱᱚᱝᱠᱟ ᱞᱮᱠᱟ ᱱᱤᱛᱚᱜ ᱱᱚᱸᱰᱮ ᱫᱩᱲᱩᱵ ᱩᱛᱟᱹᱨ ᱦᱩᱭ ᱠᱟᱱᱟ ᱯᱩᱨᱟᱹ ᱜᱮ᱾ ᱟᱫᱚ ᱱᱚᱝᱠᱟ ᱞᱮᱠᱟ ᱡᱟᱹᱱᱩᱢ ᱫᱟᱨᱮ ᱫᱚ ᱟᱹᱰᱤ ᱚᱥᱟᱨ ᱜᱮᱭᱟ, ᱟᱨ ᱡᱷᱟᱹᱣᱟᱹ ᱦᱚᱸ ᱡᱷᱟᱹᱣᱟᱹ ᱜᱮᱭᱟ, ᱡᱟᱹᱱᱩᱢ ᱫᱟᱨᱮ ᱫᱚ ᱡᱷᱟᱹᱣᱟᱹ ᱜᱮ ᱛᱟᱦᱮᱱᱟ, ᱛᱮ ᱡᱟᱹᱱᱩᱢ ᱧᱩᱛᱩᱢ ᱠᱟᱱ ᱜᱮᱭᱟ᱾ ᱟᱫᱚ ᱱᱚᱝᱠᱟ ᱞᱮᱠᱟ, ᱟᱨ ᱱᱤᱛᱚᱜ ᱱᱚᱰᱮ ᱫᱮᱡ ᱠᱟᱛᱮ ᱢᱟ ᱡᱚᱢ ᱜᱮ ᱦᱩᱭᱩᱜ ᱠᱟᱱᱟ᱾ ᱟᱫᱚ ᱡᱚᱢ ᱩᱛᱟᱹᱨ ᱞᱮᱜᱮ ᱵᱚᱱ᱾ ᱟᱫᱚ ᱴᱷᱤᱠ ᱜᱮᱭᱟ, ᱟᱨ ᱚᱱᱟ ᱧᱩᱨ ᱥᱮᱱᱟᱜ ᱠᱚᱫᱚ ᱵᱟᱵᱚᱱ ᱠᱟᱛᱷᱟᱭᱟ, ᱟᱨ ᱠᱷᱟᱡ ᱵᱟᱭ ᱪᱟᱱᱥ ᱡᱟᱦᱟᱸ ᱞᱮᱠᱟ ᱰᱟᱹᱨ ᱢᱟᱹᱨ ᱪᱟᱜᱟᱜ ᱠᱟᱛᱮᱢ ᱧᱩᱨ ᱞᱮᱱᱠᱷᱟᱡ ᱫᱚ ᱟᱹᱰᱤ ᱚᱥᱩᱵᱤᱫᱷᱟ ᱜᱮ ᱦᱩᱭᱩᱜᱼᱟ᱾ ᱟᱫᱚ ᱚᱱᱟ ᱠᱚᱜᱮ ᱟᱞᱚ ᱠᱷᱟᱡ ᱜᱮ ᱦᱩᱭᱩᱜ ᱛᱮ, ᱟᱨ ᱱᱚᱛᱮ ᱢᱚᱡᱽ ᱛᱮᱜᱮ ᱵᱚᱱ ᱡᱚᱢ ᱩᱛᱟᱹᱨᱟ᱾ ᱟᱨ ᱛᱚᱵᱮ ᱡᱟᱹᱱᱩᱢ ᱠᱚᱫᱚ ᱛᱤᱭᱳᱜ ᱩᱛᱟᱹᱨ ᱦᱩᱭᱱᱟ᱾ ᱟᱨ ᱥᱟᱢᱤᱭᱟ, ᱛᱤᱱᱟᱹᱜ ᱜᱟᱱᱮᱢ ᱛᱤᱭᱳᱜ ᱠᱮᱫ ᱠᱚ ᱛᱟᱞᱟᱝᱟ? ᱱᱩᱭ ᱦᱚᱸ ᱱᱤᱱᱟᱹᱜ ᱜᱟᱱᱮ ᱛᱤᱭᱳᱜ ᱠᱟᱜ ᱠᱚᱣᱟ, ᱱᱚᱸᱰᱮ ᱠᱷᱩᱛᱤ ᱨᱮ ᱯᱩᱨᱟᱹᱭ ᱯᱮᱠ ᱠᱟᱜ ᱠᱚᱣᱟ᱾ ᱟᱨ ᱤᱧ ᱦᱚᱸ ᱱᱚᱛᱮ ᱧᱮᱞ ᱫᱟᱲᱮᱭᱟᱠᱚ ᱠᱟᱱᱟ ᱯᱮ, ᱠᱤᱪᱷᱩ ᱱᱚᱝᱠᱟ ᱞᱮᱠᱟ ᱠᱷᱩᱛᱤ ᱨᱮ ᱯᱩᱨᱟᱹᱧ ᱯᱷᱩᱞᱟᱹᱣ ᱩᱛᱟᱹᱨ ᱠᱟᱜ ᱛᱤᱧᱟᱹ᱾ ᱟᱫᱚ ᱴᱷᱤᱠ ᱜᱮᱭᱟ, ᱟᱨ ᱱᱚᱝᱠᱟ ᱞᱮᱠᱟ ᱛᱤᱭᱳᱜ ᱩᱛᱟᱹᱨ ᱦᱩᱭᱱᱟ, ᱟᱨ ᱱᱤᱛᱚᱜ ᱵᱩᱞᱩᱝ ᱢᱟᱹᱨᱤᱪ ᱥᱟᱶᱛᱮ ᱡᱚᱢ ᱩᱛᱟᱹᱨ ᱦᱩᱭᱩᱜᱼᱟ᱾ ᱟᱫᱚ ᱫᱮᱞᱟ ᱵᱚᱱ ᱛᱷᱚᱲᱟ ᱵᱚᱱ ᱟᱹᱨᱩᱵ ᱧᱚᱜ ᱞᱮᱠᱚ ᱜᱮ ᱱᱚᱣᱟ ᱚᱡᱚᱭ ᱫᱟᱜ ᱨᱮ, ᱟᱨ ᱵᱚᱱ ᱡᱚᱢ ᱩᱛᱟᱹᱨ ᱠᱚᱣᱟ᱾ ᱟᱨ ᱯᱷᱤᱨ ᱱᱚᱝᱠᱟ ᱞᱮᱠᱟ ᱮᱨᱤᱭᱟ ᱫᱚ ᱧᱮᱞ ᱫᱟᱲᱮᱭᱟᱜ ᱠᱟᱱᱟ ᱯᱮ ᱠᱤᱪᱷᱩ᱾ ᱟᱨ ᱱᱚᱛᱮ ᱦᱟᱸᱜ ᱱᱤᱛᱚᱜ ᱥᱟᱱᱥᱮᱴ ᱦᱩᱭᱩᱜ ᱞᱟᱹᱜᱤᱫ, ᱟᱫᱚ ᱚᱱᱟ ᱦᱚᱸ ᱠᱤᱪᱷᱩ ᱩᱫᱩᱜ ᱧᱚᱜ ᱯᱮᱭᱟ, ᱢᱟᱱᱮ ᱩᱱ ᱜᱷᱟᱹᱲᱤᱡ ᱛᱟᱦᱮᱸ ᱩᱛᱟᱹᱨ ᱦᱩᱭᱩᱜ ᱠᱷᱟᱱ ᱫᱚ᱾ ᱟᱫᱚ ᱴᱷᱤᱠ ᱜᱮᱭᱟ, ᱫᱮᱞᱟ ᱵᱚᱱ ᱡᱚᱢ ᱞᱮᱜᱮ᱾ ᱟᱨ ᱯᱷᱟᱭᱱᱟᱞ ᱛᱚᱵᱮ ᱱᱤᱛᱚᱜ ᱡᱚᱢ ᱵᱟᱲᱟ ᱠᱚᱫᱚ ᱦᱩᱭ ᱩᱛᱟᱹᱨ ᱮᱱᱟ ᱧᱤᱫᱟᱹ ᱨᱮᱭᱟᱜ᱾ ᱟᱫᱚ ᱡᱚᱢ ᱵᱟᱲᱟ ᱠᱮᱫᱟᱞᱮ ᱱᱤᱛ ᱢᱟᱪᱷᱟ ᱜᱮ, ᱟᱨ ᱩᱥᱠᱮ ᱵᱟᱫ ᱜᱮ ᱱᱟᱦᱟᱜ ᱱᱚᱣᱟ ᱵᱷᱤᱰᱤᱭᱳ ᱫᱚᱧ ᱨᱮᱠᱚᱨᱰᱮᱫ ᱠᱟᱱ ᱛᱟᱵᱚᱱᱟ᱾ ᱟᱫᱚ ᱛᱮᱦᱮᱧ ᱫᱚ ᱚᱱᱮ ᱚᱱᱠᱟ ᱡᱟᱹᱱᱩᱢ ᱠᱚᱜᱮ ᱡᱚᱢ ᱩᱛᱟᱹᱨ ᱦᱩᱭᱱᱟ, ᱟᱨ ᱟᱹᱰᱤ ᱫᱤᱱ ᱠᱷᱚᱱ ᱮᱱᱛᱮᱫ ᱡᱟᱹᱱᱩᱢ ᱠᱚ ᱚᱱᱠᱟ ᱡᱚᱢ ᱵᱟᱝ ᱦᱩᱭ ᱠᱟᱱᱟ᱾ ᱟᱨ ᱥᱟᱢᱤᱭᱮᱞ ᱩᱱᱤᱜᱮ ᱢᱮᱱᱮᱫ ᱠᱟᱱ ᱛᱟᱦᱮᱱᱟ ᱵᱚᱞᱮ ᱡᱟᱹᱱᱩᱢ ᱡᱚᱢ ᱵᱚᱱ ᱥᱮᱱᱚᱜᱼᱟ᱾ ᱟᱫᱚ ᱱᱚᱜᱼᱚ ᱱᱚᱝᱠᱟ ᱡᱟᱹᱱᱩᱢ ᱡᱚᱢ ᱥᱮᱱ ᱩᱛᱟᱹᱨ ᱦᱩᱭ ᱞᱮᱱᱟ, ᱟᱨ ᱠᱤᱪᱷᱩ ᱟᱯᱮ ᱚᱱᱟ ᱠᱚᱦᱚᱸᱧ ᱩᱫᱩᱜ ᱟᱯᱮ ᱵᱷᱤᱰᱤᱭᱳ ᱨᱮᱜᱮ᱾ ᱟᱫᱚ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱱ ᱛᱟᱵᱚᱱᱟ᱾ ᱟᱨ ᱵᱷᱤᱰᱤᱭᱳ ᱯᱮ ᱠᱩᱥᱤᱭᱟᱜ ᱠᱟᱱ ᱠᱷᱟᱱ ᱞᱟᱭᱤᱠ, ᱠᱚᱢᱮᱱᱴ, ᱥᱮᱭᱟᱨ ᱛᱟᱵᱚᱱ ᱯᱮ, ᱟᱨ ᱪᱮᱱᱮᱞ ᱠᱚᱨᱮ ᱯᱮ ᱱᱟᱣᱟ ᱠᱷᱟᱱ ᱥᱟᱵᱥᱠᱨᱟᱭᱤᱵ ᱛᱟᱵᱚᱱ ᱯᱮ ᱡᱟᱹᱨᱩᱲ ᱛᱮᱜᱮ᱾ ᱟᱨᱦᱚᱸ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱦᱮᱸ ᱢᱟ ᱛᱚ ᱡᱚᱛᱚ ᱠᱚᱜᱮ ᱡᱚᱦᱟᱨ᱾